ᱛᱟᱹᱨᱩᱵ᱾ ᱱᱮᱥᱱᱟᱞ ᱥᱮ ᱤᱱᱴᱟᱨᱱᱮᱥᱱᱟᱞ ᱥᱮ ᱨᱮᱡᱤᱭᱚᱱᱟᱞ? ᱱᱚᱣᱟ ᱫᱚ ᱚᱨᱤᱡᱤᱱᱟᱞ᱾ ᱚᱨᱤᱡᱤᱱᱟᱞ᱾ ᱟᱪᱪᱷᱟ, ᱟᱢᱟᱜ ᱢᱟ ᱱᱚᱣᱟ ᱦᱟᱭ ᱦᱤᱞ ᱡᱩᱛᱟᱹ ᱢᱟ ᱵᱟᱝ ᱛᱟᱦᱮᱸ ᱠᱟᱱᱟ, ᱧᱟᱢ ᱠᱮᱜᱼᱟᱢ ᱚᱠᱟᱨᱮ? ᱪᱮᱫᱟᱜ? ᱵᱟᱡᱟᱨ ᱨᱮᱫᱚ ᱪᱮᱫ ᱠᱤᱨᱤᱧ ᱛᱮᱫᱚ ᱵᱟᱝ ᱧᱟᱢᱚᱜ ᱠᱟᱱ ᱛᱮ? ᱦᱮᱸ, ᱠᱤᱨᱤᱧ ᱛᱮ? ᱟᱪᱪᱷᱟ, ᱱᱚᱣᱟ ᱵᱷᱮᱱᱤᱴᱤ ᱵᱮᱜᱽ ᱫᱚ ᱵᱟᱝ ᱛᱟᱦᱮᱸ ᱠᱟᱱᱟ, ᱧᱟᱢ ᱠᱮᱜᱼᱟᱢ ᱚᱠᱟᱨᱮ? ᱪᱮᱫᱟᱜ? ᱞᱟᱹᱭᱟᱜ ᱢᱮ ᱫᱚᱧ, ᱵᱟᱡᱟᱨ ᱨᱮᱫᱚ ᱪᱮᱫ ᱠᱤᱨᱤᱧ ᱛᱮᱫᱚ ᱵᱟᱝ ᱧᱟᱢᱚᱜ ᱠᱟᱱ ᱛᱮ? ᱠᱤᱨᱤᱧ ᱛᱮ? ᱟᱪᱪᱷᱟ, ᱥᱟᱹᱨᱤ ᱢᱟᱥᱮ ᱞᱟᱹᱭ ᱢᱮ, ᱢᱚᱞᱚᱝ ᱦᱟᱨᱟ ᱥᱮ ᱥᱤᱸᱫᱩᱨᱮᱢ ᱴᱤᱰᱟᱹᱜ ᱟᱠᱟᱫ ᱫᱚ, ᱚᱱᱟ ᱫᱚ ᱚᱨᱤᱡᱤᱱᱟᱞ ᱥᱮ ᱤᱱᱴᱟᱨᱱᱮᱥᱱᱟᱞ ᱠᱟᱱᱟ? ᱱᱚᱣᱟ ᱫᱚ ᱚᱨᱤᱡᱤᱱᱟᱞ᱾ ᱦᱮᱸ᱾ ᱟᱢ ᱫᱚ ᱚᱠᱟ ᱞᱮᱠᱟᱢ ᱵᱩᱡᱷᱟᱹᱣᱮᱫᱼᱟ ᱜᱚ? ᱟᱢ ᱜᱮ ᱥᱮ ᱤᱧ ᱵᱟᱯᱞᱟ ᱠᱟᱛᱮ ᱦᱟᱸᱰᱮ ᱱᱟᱰᱮᱢ ᱵᱚᱞᱚ ᱟᱹᱪᱩᱨᱚᱜ ᱠᱟᱱᱟ, ᱢᱮᱱᱠᱷᱟᱱ ᱤᱧ ᱫᱚ ᱚᱱᱠᱟ ᱫᱚ ᱵᱟᱝᱟ᱾ ᱤᱧ ᱫᱚ ᱚᱨᱤᱡᱤᱱᱟᱞ, ᱟᱢ ᱵᱟᱹᱦᱩ ᱩᱛᱟᱹᱨ ᱠᱟᱱ ᱜᱤᱭᱟᱹᱧ᱾ ᱛᱚᱵᱮ ᱠᱷᱟᱱ ᱩᱱᱤ ᱛᱚᱣᱟ ᱵᱟᱞᱟ ᱴᱟᱢᱟᱠ ᱫᱤᱱᱟᱹᱢ ᱦᱤᱞᱳᱜ ᱟᱵᱚ ᱚᱲᱟᱜ ᱪᱮᱫᱟᱜ ᱮ ᱦᱤᱡᱩᱜ ᱠᱟᱱᱟ? ᱛᱚᱣᱟ ᱟᱹᱜᱩ ᱦᱚᱴᱚ ᱦᱤᱡᱩᱜ ᱠᱟᱱᱟ᱾ ᱦᱮᱸ, ᱛᱚᱣᱟ ᱟᱹᱜᱩ ᱦᱚᱴᱚ᱾ ᱩᱱᱤ ᱡᱩᱫᱤᱧ ᱢᱟᱱᱟᱭᱟ, ᱟᱢᱟᱜ ᱢᱚᱱᱮ ᱵᱟᱝ ᱟᱹᱲᱤᱥᱚᱜᱼᱟ? ᱚᱱᱟ ᱠᱷᱟᱹᱛᱤᱨ ᱩᱱᱤ ᱫᱚ ᱪᱮᱫ ᱦᱚᱸ ᱵᱟᱢ ᱢᱮᱛᱟᱭ ᱠᱟᱱᱟ ᱵᱟ? ᱦᱮᱸ? ᱦᱳᱭ᱾ ᱪᱮᱫ ᱦᱚᱸ ᱵᱟᱢ ᱢᱮᱛᱟᱭ ᱠᱟᱱᱟ? ᱦᱳᱭ᱾ ᱦᱮᱸ? ᱩᱱᱤ ᱜᱮ ᱠᱟᱱᱟ ᱱᱚᱣᱟ ᱪᱚᱥᱢᱟ, ᱱᱚᱣᱟ ᱵᱷᱮᱱᱤᱴᱤ ᱵᱮᱜᱽ, ᱱᱚᱣᱟ ᱥᱟᱹᱲᱤ ᱟᱨ ᱱᱚᱣᱟ ᱦᱤᱞ ᱡᱩᱛᱟᱹ᱾ ᱦᱮᱸ᱾ ᱩᱱᱤ ᱴᱟᱢᱟᱠ ᱫᱟᱫᱟ ᱜᱮ ᱯᱨᱟᱭ ᱠᱤᱨᱤᱧ ᱟᱠᱟᱣᱫᱤᱧ ᱫᱚ᱾ ᱛᱟᱨ ᱢᱟᱱᱮ ᱩᱱᱤ ᱴᱟᱢᱟᱠ ᱜᱮ ᱱᱚᱣᱟ ᱡᱚᱛᱚ ᱠᱤᱨᱤᱧ ᱠᱟᱫ ᱢᱮᱭᱟ ᱡᱚᱛᱚ? ᱦᱮᱸ? ᱪᱮᱫᱟᱜ? ᱵᱮᱥ ᱵᱟᱝ ᱧᱮᱞᱚᱜ ᱠᱟᱱᱛᱮ? ᱦᱮᱸ? ᱵᱟᱰᱟᱭᱟᱢ ᱪᱮ ᱜᱚ? ᱦᱮᱸ᱾ ᱱᱚᱣᱟ ᱥᱟᱹᱲᱤ ᱨᱮᱭᱟᱜ ᱫᱟᱢ? ᱦᱮᱸ, ᱦᱮᱸ᱾ 2000 ᱴᱟᱠᱟ᱾ 2000? ᱦᱮᱸ᱾ ᱯᱟᱹᱛᱭᱟᱹᱣ ᱠᱟᱹᱱᱟᱹᱧ᱾ ᱥᱟᱞᱟ ᱥᱟᱹᱲᱤ ᱠᱷᱚᱱᱮ ᱵᱟᱪᱷᱟᱣ ᱠᱟᱛᱮ ᱠᱤᱨᱤᱧᱟᱫ ᱢᱮᱭᱟᱭ᱾ ᱥᱟᱞᱟ ᱟᱵᱚ ᱴᱚᱞᱟ ᱨᱮᱱ ᱮᱨᱟ ᱵᱟᱹᱦᱩ ᱠᱚ ᱚᱠᱚᱭ ᱦᱚᱸ ᱵᱟᱠᱚ ᱵᱟᱸᱫᱮ ᱟᱠᱟᱫ ᱱᱚᱝᱠᱟ ᱫᱚ᱾ ᱱᱚᱛᱮ ᱠᱷᱚᱱᱮᱢ ᱠᱚᱭᱚᱜ ᱞᱮᱠᱷᱟᱱ ᱱᱟᱛᱮ ᱛᱟᱵ᱾ ᱦᱮᱸ᱾ ᱯᱟᱹᱛᱭᱟᱹᱣ ᱠᱟᱹᱱᱟᱹᱧ, ᱯᱟᱹᱛᱭᱟᱹᱣ ᱠᱟᱹᱱᱟᱹᱧ᱾ ᱥᱟᱞᱟ ᱟᱹᱰᱤ ᱪᱚᱨᱚᱠ ᱧᱮᱞᱚᱜ ᱠᱟᱱᱟ ᱵᱟᱝ ᱥᱮ? ᱟᱹᱰᱤ ᱪᱚᱨᱚᱠ ᱧᱮᱞᱚᱜ ᱠᱟᱱᱟ ᱥᱮ? ᱠᱩᱥᱤᱭᱟᱜ ᱠᱟᱱᱟ? ᱦᱮᱸ, ᱦᱮᱸ, ᱠᱩᱥᱤᱭᱟᱜ ᱠᱟᱹᱱᱟᱹᱧ, ᱠᱩᱥᱤᱭᱟᱜ ᱠᱟᱹᱱᱟᱹᱧ᱾ ᱤᱧ ᱦᱚᱸ ᱫᱚᱢᱮ ᱛᱮᱨᱮᱧ ᱠᱩᱥᱤᱭᱟᱜ ᱠᱟᱱᱟ᱾ ᱥᱟᱹᱲᱤ ᱢᱟᱹᱭᱡᱩ, ᱱᱚᱰᱮ ᱮᱴᱟᱜ ᱦᱚᱲ ᱦᱚᱦᱚ ᱠᱟᱛᱮ ᱚᱲᱟᱜ ᱵᱷᱤᱛᱤᱨ ᱨᱮ ᱤᱱᱴᱟᱨᱱᱮᱥᱱᱟᱞ ᱫᱩᱞᱟᱹᱲᱮᱢ ᱪᱟᱹᱞᱩ ᱟᱠᱟᱫᱼᱟ ᱵᱟ? ᱮ, ᱪᱤᱠᱟᱹᱭᱮᱱᱟ? ᱤᱧᱟᱹᱜ ᱦᱚᱲᱢᱚ ᱨᱮ ᱟᱢ ᱛᱤᱢ ᱮᱢ ᱠᱮᱭᱟ? ᱤᱥᱠᱩ ᱚᱲᱟᱜ ᱨᱤᱱᱤᱡ ᱦᱚᱯᱚᱱ ᱮᱨᱟ ᱠᱟᱹᱱᱟᱹᱧ᱾ ᱢᱤᱫ ᱫᱷᱟᱣ ᱤᱧ ᱨᱟᱹᱜᱤ ᱠᱟᱱᱟ ᱢᱮᱱᱠᱷᱟᱱ᱾ ᱦᱟᱯᱮ, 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 ᱦᱟᱯᱮ᱾ ᱦᱟᱯᱮ, ᱦᱟᱯᱮ, ᱫᱚᱦᱚ ᱢᱮᱭᱟ᱾ ᱵᱟᱵᱟ ᱨᱮ, ᱵᱟᱵᱟ ᱨᱮ᱾ ᱪᱷᱟᱲᱟ ᱟᱭᱟᱝ ᱵᱤᱧ ᱨᱟᱹᱜᱤ ᱠᱷᱚ ᱠᱷᱚ ᱪᱷᱟᱲ ᱪᱮᱫ ᱞᱮᱠᱟᱢ ᱤᱭᱟᱹ ᱠᱷᱚ ᱠᱷᱚ ᱠᱮᱫ ᱫᱚ? ᱪᱮᱫᱟᱜ ᱥᱮ ᱤᱧ ᱫᱚ ᱠᱤᱥᱠᱩ ᱚᱲᱟᱜ ᱨᱤᱱᱤᱡ ᱦᱚᱯᱚᱱ ᱮᱨᱟ ᱠᱟᱹᱱᱟᱹᱧ᱾ ᱦᱮᱸ, ᱦᱮᱸ, ᱯᱟᱹᱛᱭᱟᱹᱣᱟᱫ ᱢᱮ, ᱯᱟᱹᱛᱭᱟᱹᱣᱟᱫ ᱢᱮ᱾ ᱤᱧ ᱡᱟᱹᱥᱛᱤ ᱫᱚ ᱪᱮᱫ ᱤᱧ ᱢᱮᱛᱟᱜ ᱢᱮᱭᱟ? ᱵᱟᱵᱟ, ᱡᱟᱹᱥᱛᱤ ᱫᱚ ᱪᱮᱫ ᱤᱧ ᱠᱩᱞᱤ ᱠᱮᱫ ᱢᱮᱭᱟ? ᱦᱮᱸ? ᱤᱧ ᱠᱩᱞᱤ ᱠᱮᱫ ᱢᱮᱭᱟ, ᱚᱠᱟ ᱠᱚ ᱡᱤᱱᱤᱥ ᱤᱧ ᱵᱟᱹᱧ ᱠᱤᱨᱤᱧ ᱠᱟᱫ ᱢᱮᱭᱟ, ᱚᱱᱟ ᱠᱚ ᱡᱤᱱᱤᱥ ᱤᱧ ᱵᱮᱵᱚᱦᱟᱨᱮᱜᱼᱟ, ᱚᱱᱟ ᱦᱚᱸ ᱵᱟᱹᱧ ᱠᱩᱞᱤ ᱢᱮᱭᱟ᱾ ᱢᱟᱥᱮ᱾ ᱟᱨ ᱯᱚᱨᱮ ᱛᱮᱫᱚ ᱪᱮᱫ ᱤᱧ ᱠᱩᱞᱤ ᱠᱮᱫ ᱢᱮᱛᱮ? ᱟᱢ ᱟᱢ ᱵᱟᱹᱲᱛᱤ ᱪᱮᱫ ᱮᱢ ᱠᱩᱞᱤᱧ ᱫᱚ, ᱤᱧ ᱟᱢᱤᱧ ᱞᱟᱹᱭ ᱟᱢᱟ᱾ ᱤᱧ ᱛᱤᱥᱤᱧ ᱞᱟᱹᱭ ᱠᱟᱜ ᱢᱮᱭᱟ? ᱩᱱᱤ ᱛᱚᱣᱟ ᱵᱟᱞᱟ ᱴᱟᱢᱟᱠ, ᱦᱮᱸ᱾ ᱟᱵᱚ ᱚᱲᱟᱜ ᱛᱮ ᱫᱤᱱᱟᱹᱢ ᱦᱤᱞᱳᱜ ᱛᱚᱣᱟ ᱟᱹᱜᱩ ᱦᱚᱴᱚ ᱦᱤᱡᱩᱜ ᱠᱟᱱᱟ᱾ ᱦᱮᱸ᱾ ᱩᱱᱤ ᱢᱤᱫ ᱫᱤᱱ ᱫᱚ ᱤᱧᱟᱜ ᱛᱤ ᱥᱟᱵ ᱠᱮᱜᱼᱟ᱾ ᱚᱱᱟ ᱪᱮᱫ ᱤᱧ ᱟᱢᱤᱧ ᱞᱟᱹᱭ ᱠᱟᱜ ᱢᱮ ᱛᱟᱦᱮᱸᱫ? ᱪᱮᱫ ᱪᱤᱠᱟᱹᱭᱮᱱᱟ ᱛᱟ ᱢᱟᱱᱮ ᱩᱱᱤ ᱛᱚᱣᱟ ᱵᱟᱞᱟ ᱴᱟᱢᱟᱠ ᱢᱟ ᱛᱤ ᱥᱟᱵ ᱠᱮᱫ ᱛᱟᱢᱟ? ᱤᱱᱟᱹ ᱥᱩᱢᱩᱝ ᱫᱚ ᱵᱟᱝᱟ ᱜᱚ᱾ ᱦᱮᱸ? ᱟᱨᱦᱚᱸ ᱢᱤᱫ ᱫᱤᱱ ᱦᱮᱡ ᱮᱱᱟ, ᱵᱟᱱᱟᱨ ᱛᱤ ᱥᱟᱵ ᱠᱮᱫ ᱜᱮᱭᱟ᱾ ᱚᱱᱟ ᱠᱟᱛᱷᱟ ᱪᱮᱫ ᱤᱧ ᱟᱢᱤᱧ ᱞᱟᱹᱭ ᱠᱟᱜ ᱢᱮ ᱛᱟᱦᱮᱸᱫ? ᱦᱳᱭ, ᱪᱮᱫᱟᱜ ᱮᱢ ᱞᱟᱹᱭᱟ? ᱟᱢ ᱢᱟ ᱠᱤᱥᱠᱩ ᱚᱲᱟᱜ ᱨᱤᱱᱤᱡ ᱦᱚᱯᱚᱱ ᱮᱨᱟ ᱠᱟᱱ ᱫᱚᱢ᱾ ᱟᱨᱚ ᱵᱟᱲᱟᱭᱟᱢ, ᱩᱱᱤ ᱴᱟᱢᱟᱠ ᱫᱟᱫᱟ ᱢᱤᱫ ᱫᱤᱱ ᱦᱤᱞᱳᱜ ᱢᱮᱛᱟᱹᱧ ᱠᱟᱱᱟ, "ᱪᱚᱞᱚ ᱱᱚᱰᱮ ᱠᱷᱚᱱ ᱞᱟᱝ ᱟᱺᱜᱤᱨ ᱪᱟᱞᱟᱜ᱾" ᱚᱱᱟ ᱠᱟᱛᱷᱟ ᱪᱮᱫ ᱤᱧ ᱟᱢᱤᱧ ᱞᱟᱹᱭ ᱠᱟᱜ ᱢᱮ ᱛᱟᱦᱮᱸᱫ? ᱦᱚᱸ, ᱪᱮᱫᱟᱜ ᱮᱢ ᱞᱟᱹᱭᱟ? ᱟᱢ ᱢᱟ ᱠᱤᱥᱠᱩ ᱚᱲᱟᱜ ᱨᱤᱱᱤᱡ ᱦᱚᱯᱚᱱ ᱮᱨᱟ ᱠᱟᱱ ᱫᱚᱢ᱾ ᱟᱪᱪᱷᱟ, ᱟᱢ ᱢᱟ ᱤᱡᱽᱡᱚᱛ ᱛᱤᱱ ᱫᱷᱟᱣ ᱦᱟᱛᱟᱣ ᱟᱠᱟᱫ, ᱟᱢ ᱢᱟ ᱪᱮᱫ ᱮᱢ ᱞᱟᱹᱭ ᱠᱟᱣᱫᱤᱧ ᱛᱮ? ᱵᱟᱝᱟ, ᱵᱟᱝᱟ ᱜᱚ, ᱩᱱᱤ ᱯᱩᱞᱤᱥ ᱞᱚᱜᱮᱱ, ᱦᱮᱸ᱾ ᱤᱧᱟᱜ ᱤᱡᱽᱡᱚᱛ ᱦᱟᱛᱟᱣ ᱢᱟᱲᱟᱝ ᱨᱮ ᱤᱧ ᱫᱚ ᱪᱟ ᱨᱮ ᱱᱤᱥᱟᱹ ᱵᱩᱴᱤ ᱮᱢ ᱠᱟᱛᱮ ᱩᱱᱤ ᱫᱚ ᱨᱟᱯ ᱨᱟᱯᱟᱜ ᱫᱟᱹᱲᱤ ᱫᱟᱜ ᱤᱧ ᱡᱟᱹᱯᱤᱫ ᱟᱫᱮᱭᱟ᱾ ᱚᱱᱟ ᱠᱟᱛᱷᱟ ᱪᱮᱫ ᱤᱧ ᱟᱢᱤᱧ ᱞᱟᱹᱭ ᱠᱟᱜ ᱢᱮ ᱛᱟᱦᱮᱸᱫ? ᱵᱟᱝᱟ ᱭᱟ, ᱥᱟᱞᱟ ᱤᱧᱤᱡ ᱮᱨᱟ ᱤᱧ ᱥᱟᱢᱟᱝ ᱨᱮ ᱡᱷᱚᱛᱚ ᱥᱟᱹᱨᱤ ᱠᱟᱛᱷᱟᱭ ᱞᱟᱹᱭᱮᱫ ᱢᱮᱱ ᱫᱚ, ᱤᱧᱤᱡ ᱮᱨᱟ ᱫᱚᱭ ᱠᱷᱟᱹᱱᱴᱤ ᱜᱮᱭᱟ᱾ ᱪᱮᱫᱟᱜ ᱥᱮ ᱤᱧ ᱫᱚ ᱠᱤᱥᱠᱩ ᱚᱲᱟᱜ ᱨᱤᱱᱤᱡ ᱦᱚᱯᱚᱱ ᱮᱨᱟ ᱠᱟᱹᱱᱟᱹᱧ᱾ ᱦᱮᱸ, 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 ᱦᱮᱸ᱾ ᱯᱟᱹᱛᱭᱟᱹᱜ ᱢᱮ, ᱯᱟᱹᱛᱭᱟᱹᱜ ᱢᱮ᱾ ᱛᱩᱢᱫᱟᱜ ᱫᱟᱫᱟ, ᱛᱩᱢᱫᱟᱜ ᱫᱟᱫᱟ, ᱮ ᱛᱩᱢᱫᱟᱜ ᱫᱟᱫᱟ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱥᱟᱞᱟ ᱱᱩᱭ ᱫᱚ ᱟᱨᱦᱚᱸ ᱚᱠᱟᱛᱮ ᱦᱮᱡ ᱮᱱᱟ? ᱚᱠᱟᱛᱮ ᱦᱮᱡ ᱮᱱᱟ? ᱮ, ᱠᱚᱨᱛᱟᱞ᱾ ᱴᱷᱤᱠ ᱜᱮᱭᱟ, ᱛᱮᱦᱮᱧ ᱦᱤᱡᱩᱜ ᱠᱟᱱ ᱢᱟᱱᱮ, ᱛᱮᱦᱮᱧ ᱫᱚ ᱥᱯᱮᱥᱟᱞ ᱮᱢ ᱞᱟᱹᱭ ᱠᱟᱫᱮ, ᱵᱮᱥ ᱴᱷᱤᱠᱤᱧ ᱠᱟᱹᱲᱟᱹ ᱦᱚᱪᱚᱭᱟ᱾ ᱟᱸᱡᱚᱢ ᱢᱮ, ᱟᱢ ᱫᱚ ᱱᱚᱛᱮ ᱨᱮ ᱛᱟᱦᱮᱸ ᱦᱚᱪᱚᱜ ᱢᱮ, ᱤᱧ ᱫᱚ ᱠᱩᱰᱟᱹᱢ ᱠᱩᱰᱟᱹᱢ ᱛᱮᱧ ᱪᱟᱞᱟᱜ ᱠᱟᱱᱟ, ᱥᱯᱮᱥᱟᱞ ᱴᱷᱮᱱ᱾ ᱦᱮᱸ, ᱛᱩᱢᱫᱟᱜ ᱫᱟᱫᱟ᱾ ᱴᱷᱤᱠ ᱜᱮᱭᱟ, ᱴᱷᱤᱠ ᱜᱮᱭᱟ᱾ ᱛᱩᱢᱫᱟᱜ ᱫᱟᱫᱟ, ᱟᱹᱵᱤᱱᱟᱜ ᱠᱟᱛᱷᱟ ᱢᱟ ᱡᱷᱚᱛᱚᱧ ᱟᱸᱡᱚᱢᱮᱫ ᱫᱚ, ᱤᱧᱟᱜ ᱠᱟᱛᱷᱟ ᱫᱚᱵᱤᱱ ᱟᱸᱡᱚᱢᱮᱫᱼᱟ ᱥᱮ ᱵᱟᱝᱟ? ᱟᱞᱚᱢ ᱡᱷᱤᱡᱟ, ᱟᱞᱚᱢ ᱡᱷᱤᱡᱟ᱾ ᱵᱟᱝ, ᱵᱟᱝ, ᱵᱟᱹᱧ ᱪᱟᱞᱟᱜᱼᱟ, ᱵᱟᱹᱧ ᱪᱟᱞᱟᱜᱼᱟ᱾ ᱥᱮ ᱤᱧᱤᱧ ᱪᱟᱞᱟᱜᱼᱟ ᱢᱮᱱᱠᱷᱟᱱ ᱟᱹᱵᱤᱱ ᱪᱮᱫ ᱠᱚ ᱵᱤᱱ ᱪᱤᱠᱟᱹᱭᱟ ᱢᱟᱱᱮ? ᱵᱟᱝ, ᱵᱟᱹᱧ ᱦᱮᱡ ᱦᱚᱪᱚᱣᱟᱜᱼᱟ᱾ ᱮ, ᱛᱩᱢᱫᱟᱜ ᱫᱟᱫᱟ᱾ ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱫᱮᱞᱟ, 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 ᱴᱟᱢᱟᱠ ᱫᱮᱞᱟ, ᱫᱮᱞᱟ, ᱫᱮᱞᱟ᱾ ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱱᱟᱣᱟ ᱮᱥᱯᱤ ᱦᱮᱡ ᱟᱠᱟᱱᱟ᱾ ᱦᱮᱸ᱾ ᱟᱫᱚ ᱧᱮᱯᱮᱞᱚᱜ ᱫᱚ ᱵᱟᱢ ᱪᱟᱞᱟᱜᱼᱟ? ᱦᱮᱸ᱾ ᱭᱟ, ᱱᱟᱣᱟ ᱮᱥᱯᱤ ᱫᱚ ᱦᱚᱞᱟ ᱢᱟᱦᱟᱸᱫᱮᱨ ᱜᱮ ᱦᱮᱡ ᱟᱠᱟᱱᱟ᱾ ᱧᱮᱯᱮᱞ ᱨᱚᱯᱚᱲ ᱨᱮᱱᱟᱜ ᱚᱠᱛᱚ ᱫᱚ ᱟᱹᱰᱤ ᱜᱟᱱ ᱢᱮᱱᱟᱜ ᱛᱤᱧᱟ᱾ ᱩᱦᱩᱸ, ᱩᱦᱩᱸ, ᱩᱦᱩᱸ᱾ ᱚᱱᱟ ᱢᱚᱨᱰᱟᱨ ᱠᱮᱥ ᱯᱟᱨᱟ ᱟᱢᱮᱢ ᱧᱮᱞ ᱟᱠᱟᱫ, ᱚᱱᱟ ᱠᱟᱛᱷᱟ ᱡᱮ ᱵᱟᱲᱟᱭ ᱟᱠᱟᱫᱼᱟ? ᱦᱮᱸ᱾ ᱚᱱᱟᱨᱮ ᱟᱢ ᱥᱟᱹᱠᱷᱤ ᱫᱚᱦᱚ ᱢᱮ ᱞᱟᱹᱜᱤᱫ ᱮ᱾ ᱦᱮᱸ᱾ ᱦᱮᱸ᱾ ᱤᱧ ᱵᱟᱲᱟᱭ ᱜᱮ ᱪᱤᱠᱟᱹ ᱞᱮᱠᱟᱨᱮ ᱵᱟᱲᱟᱭ ᱠᱮᱜᱼᱟᱭ? ᱦᱮᱸ? ᱪᱤᱠᱟᱹ ᱞᱮᱠᱟᱨᱮ ᱵᱟᱰᱟᱭ ᱠᱮᱜᱼᱟ? ᱚᱱᱟ? ᱦᱳᱭ, ᱦᱳᱭ᱾ ᱚᱱᱟ ᱫᱚ ᱦᱟᱱᱮ ᱤᱱᱥᱯᱮᱠᱴᱚᱨ ᱞᱟᱹᱭ ᱠᱟᱣᱫᱮᱭᱟ᱾ ᱤᱱᱥᱯᱮᱠᱴᱚᱨ ᱞᱟᱹᱭ ᱟᱫᱮᱭᱟ? ᱟᱪᱪᱷᱟ, ᱤᱱᱥᱯᱮᱠᱴᱚᱨ ᱚᱠᱚᱭ ᱞᱟᱹᱭ ᱟᱫᱮᱭᱟ? ᱥᱚᱵ ᱤᱱᱥᱯᱮᱠᱴᱚᱨ ᱞᱟᱹᱭ ᱠᱟᱣᱫᱮᱭᱟ᱾ ᱥᱚᱵ ᱤᱱᱥᱯᱮᱠᱴᱚᱨ? ᱟᱪᱪᱷᱟ, ᱥᱚᱵ ᱤᱱᱥᱯᱮᱠᱴᱚᱨ ᱚᱠᱚᱭ ᱞᱟᱹᱭ ᱟᱫᱮᱭᱟ? ᱩᱱᱤ? ᱦᱳᱭ, ᱦᱳᱭ᱾ ᱩᱱᱤ ᱫᱚ ᱦᱟᱱᱮ ᱠᱚᱱᱥᱴᱮᱵᱚᱞ ᱞᱚᱜᱮᱱᱮ ᱞᱟᱹᱭ ᱠᱟᱣᱫᱮᱭᱟ᱾ ᱞᱚᱜᱮᱱ? ᱦᱮᱸ? ᱟᱪᱪᱷᱟ, ᱩᱱᱤ ᱠᱚᱱᱥᱴᱮᱵᱚᱞ ᱞᱚᱜᱮᱱ ᱚᱠᱚᱭ ᱞᱟᱹᱭ ᱟᱫᱮᱭᱟ? ᱛᱚᱣᱟ ᱵᱟᱞᱟ ᱴᱟᱢᱟᱠ ᱴᱩᱰᱩᱭ ᱞᱟᱹᱭ ᱠᱟᱣᱫᱮᱭᱟ᱾ ᱟᱪᱪᱷᱟ, ᱛᱚᱣᱟ ᱵᱟᱞᱟ ᱴᱟᱢᱟᱠ ᱴᱩᱰᱩ ᱚᱠᱚᱭ ᱞᱟᱹᱭ ᱟᱫᱮᱭᱟ? ᱟᱢᱤᱡ ᱮᱨᱟ ᱠᱚᱨᱛᱟᱞ ᱠᱤᱥᱠᱩᱭ ᱞᱟᱹᱭ ᱠᱟᱣᱫᱮᱭᱟ᱾ ᱪᱮᱫ ᱪᱤᱠᱟᱹᱭᱮᱱᱟ? ᱠᱚᱨᱛᱟᱞ, ᱟᱢ ᱪᱮᱫ ᱱᱚᱣᱟ ᱠᱚ ᱠᱟᱛᱷᱟᱢ ᱞᱟᱹᱭ ᱟᱠᱟᱫ? ᱦᱳᱭ ᱜᱚ᱾ ᱦᱳᱭ, ᱤᱧ ᱩᱛᱟᱹᱨ ᱜᱮ᱾ ᱦᱮᱸ, ᱟᱢᱮᱢ ᱞᱟᱹᱭ ᱠᱮᱜᱼᱟ? ᱦᱳᱭ᱾ ᱟᱫᱚ ᱚᱱᱟ ᱥᱟᱹᱲᱤ ᱥᱟᱭᱟ ᱵᱟᱸᱫᱮ ᱠᱟᱛᱮ ᱵᱟᱹᱧ ᱧᱮᱞ ᱥᱟᱦᱟᱣ ᱞᱮᱫ ᱢᱮᱭᱟ ᱜᱚ᱾ ᱦᱮᱸ? ᱵᱟᱲᱟᱭᱟᱢ ᱥᱮ, ᱴᱨᱮᱱ ᱨᱮ ᱞᱮᱠᱟᱧ ᱧᱮᱞ ᱠᱮᱫ ᱢᱮᱭᱟ᱾ ᱦᱮᱸ? ᱚᱱᱟ ᱠᱷᱟᱹᱛᱤᱨ ᱤᱧ ᱫᱚ ᱴᱟᱢᱟᱠ ᱫᱟᱫᱟᱧ ᱞᱟᱹᱭ ᱟᱫᱮᱭᱟ᱾ ᱦᱮᱸ᱾ ᱴᱟᱢᱟᱠ ᱫᱟᱫᱟ ᱫᱚ ᱞᱚᱜᱮᱱ ᱯᱩᱞᱤᱥᱮ ᱞᱟᱹᱭ ᱟᱫᱮᱭᱟ᱾ ᱟᱪᱪᱷᱟ, ᱟᱪᱪᱷᱟ, ᱟᱪᱪᱷᱟ᱾ ᱞᱚᱜᱮᱱ ᱯᱩᱞᱤᱥ ᱫᱚ ᱢᱟᱨᱟᱝ ᱯᱩᱞᱤᱥᱮ ᱞᱟᱹᱭ ᱟᱫᱮᱭᱟ᱾ ᱦᱮᱸ᱾ ᱢᱟᱨᱟᱝ ᱯᱩᱞᱤᱥ ᱫᱚ ᱟᱨᱚ ᱢᱟᱨᱟᱝ ᱯᱩᱞᱤᱥᱮ ᱞᱟᱹᱭ ᱟᱫᱮᱭᱟ᱾ ᱦᱮᱸ᱾ ᱟᱨ ᱩᱱᱤ ᱯᱩᱞᱤᱥ ᱫᱚ ᱟᱨᱚ ᱢᱟᱨᱟᱝ ᱯᱩᱞᱤᱥᱮ ᱞᱟᱹᱭ ᱟᱫᱮᱭᱟ᱾ ᱦᱮᱸ᱾ ᱤᱱᱟᱹ ᱛᱟᱭᱚᱢ ᱦᱟᱹᱱᱤ ᱞᱟᱹᱭ ᱟᱫᱮᱭᱟ, ᱦᱟᱹᱱᱤ ᱞᱟᱹᱭ ᱟᱫᱮᱭᱟ, ᱟᱹᱰᱤ ᱵᱷᱟᱹᱜᱤ ᱡᱚᱛᱚᱣᱟᱜ ᱥᱚᱢᱟᱫᱷᱟᱱ ᱮᱱᱟ᱾ ᱤᱧᱟᱹᱜ ᱠᱟᱛᱷᱟ ᱦᱚᱲ ᱴᱷᱮᱱ ᱰᱷᱚᱸᱰᱨᱟ ᱦᱚᱪᱚ ᱠᱟᱛᱮ ᱪᱷᱤᱯᱤ ᱞᱮᱠᱟᱢ ᱞᱟᱸᱫᱟᱭᱮᱫᱼᱟ ᱵᱟ? ᱟᱢ ᱥᱟᱹᱲᱤ ᱫᱚ᱾ ᱟᱢ ᱥᱟᱹᱲᱤ ᱠᱚᱨᱛᱟᱞ ᱫᱚ ᱪᱚᱞᱚ, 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 ᱚᱲᱟᱜ ᱵᱷᱤᱛᱤᱨ ᱨᱮ ᱵᱚᱞᱚ ᱠᱟᱛᱮ ᱜᱤᱛᱤᱡ ᱦᱟᱛᱟᱲ ᱠᱚᱜ ᱢᱮ, ᱪᱚᱞᱚ᱾ ᱟᱢ ᱠᱚᱨᱛᱟᱞ ᱫᱚ ᱞᱟᱝ ᱮᱢᱯᱟᱜ ᱠᱟᱱ ᱛᱟᱞᱟᱝᱟ᱾ ᱥᱟᱞᱟ ᱚᱲᱟᱜ ᱵᱷᱤᱛᱤᱨ ᱨᱮ ᱵᱮᱥ ᱴᱷᱤᱠ ᱵᱟᱞᱟᱝ ᱡᱷᱟᱭᱚᱝ ᱡᱷᱟᱭᱚᱝ ᱠᱟᱜ ᱛᱟᱢᱟ, ᱢᱮᱱᱠᱷᱟᱱ ᱩᱱ ᱡᱚᱠᱷᱚᱱ ᱮᱢ ᱴᱷᱤᱠᱟᱹᱧᱟ ᱱᱩᱭ ᱛᱩᱢᱫᱟᱜ ᱫᱚ ᱚᱠᱟ ᱞᱮᱠᱟᱱ ᱦᱚᱲ ᱠᱟᱱᱟᱭ ᱠᱟᱱ᱾ ᱪᱟᱞᱟᱣ ᱦᱚᱪᱚᱧ ᱦᱟᱸᱜ ᱠᱟᱱ᱾ ᱵᱟᱵᱟᱨᱮ, ᱵᱟᱵᱟᱨᱮ᱾ ᱭᱟ, ᱦᱟᱹᱬᱩ ᱞᱮᱠᱟ ᱫᱚᱱ ᱟᱛᱮᱢ ᱪᱮᱴᱟᱜ ᱠᱮᱫᱤᱧᱟ᱾ ᱥᱟᱞᱟᱧ ᱵᱟᱹᱜᱤᱭᱟᱭᱟ᱾ ᱥᱟᱞᱟ ᱤᱧᱟᱹᱜ ᱠᱟᱛᱷᱟ ᱠᱚᱨᱮ ᱰᱷᱚᱸᱰᱨᱟ ᱦᱚᱪᱚᱧ ᱵᱟᱹᱜᱤᱭᱟᱭᱟ᱾ ᱵᱟᱛᱟᱣ ᱠᱤᱧ ᱟᱢᱟᱜ ᱨᱟᱹᱜᱤ ᱡᱮ ᱱᱩᱱᱟᱹᱜ ᱛᱮᱦᱮᱧ ᱮᱱᱟᱧ ᱧᱮᱞᱮᱜᱼᱟ᱾ ᱛᱮᱦᱮᱧ ᱮᱱᱟᱢ ᱧᱮᱞᱮᱫ᱾ ᱫᱤᱱᱟᱹᱢ ᱦᱤᱞᱳᱜ ᱥᱟᱹᱲᱤᱢ ᱵᱟᱸᱫᱮ ᱛᱟᱦᱮᱱ, ᱮ ᱵᱟᱵᱟᱨᱮ᱾ ᱪᱤᱞᱤ ᱢᱟᱱᱩᱥ ᱠᱟᱱᱟᱢ ᱭᱟ? ᱤᱧ ᱡᱟᱦᱟᱸᱧ ᱧᱮᱞᱮᱜᱼᱟ, ᱱᱚᱣᱟ ᱠᱚ ᱡᱮᱛᱮ ᱡᱚᱛᱚ ᱦᱚᱲ ᱵᱚᱱ ᱜᱚᱱᱰᱚᱜᱳᱞ ᱪᱟᱵᱟᱭᱮᱱᱟ ᱩᱱᱤ ᱥᱟᱞᱟ ᱞᱚᱜᱮᱱ ᱠᱷᱟᱹᱛᱤᱨ᱾ ᱵᱟᱥ᱾ ᱦᱮᱸ᱾ ᱩᱱᱤ ᱥᱮ ᱞᱚᱜᱮᱱ ᱵᱟᱰᱟᱭ ᱜᱮ᱾ ᱞᱚᱜᱮᱱᱮ ᱵᱟᱰᱟᱭ ᱠᱮᱭᱟ, ᱜᱚᱴᱟ ᱫᱩᱱᱤᱭᱟᱹ ᱞᱟᱹᱭ ᱠᱮᱭᱟ᱾ ᱦᱮᱸ᱾ ᱚᱱᱟ ᱠᱷᱟᱹᱛᱤᱨ ᱛᱮᱦᱮᱧ ᱟᱵᱚ ᱵᱚᱱ ᱰᱟᱢᱟᱰᱩᱞ ᱪᱟᱵᱟ ᱟᱠᱟᱱᱟ᱾ ᱦᱮᱸ, ᱦᱮᱸ᱾ ᱦᱮᱸ᱾ ᱟᱪᱪᱷᱟ, ᱪᱮᱫ ᱪᱤᱠᱟᱹ ᱦᱩᱭᱩᱜᱼᱟ ᱢᱟᱥᱮ ᱞᱟᱹᱭ ᱢᱮ? ᱩᱱᱤ ᱪᱮᱫ ᱞᱮᱠᱟᱨᱮ ᱵᱟᱰᱟᱭ ᱠᱮᱭᱟ? ᱭᱟ, ᱩᱱᱤ ᱫᱚ ᱟᱯᱮ ᱚᱲᱟᱜ ᱫᱤᱱᱟᱹᱢ ᱦᱤᱞᱳᱜ ᱪᱟᱦᱟ ᱧᱩ ᱦᱮᱡ ᱮᱱᱟ, ᱚᱱᱟ ᱠᱷᱟᱹᱛᱤᱨ ᱵᱟᱰᱟᱭ ᱠᱮᱭᱟ᱾ ᱦᱮᱸ, ᱦᱮᱸ, ᱦᱮᱸ᱾ ᱟᱫᱚ, ᱟᱪᱪᱷᱟ, ᱚᱱᱟ ᱠᱚᱫᱚ ᱡᱟᱦᱟᱸ ᱠᱟᱱ ᱜᱮ, ᱞᱚᱜᱮᱱᱟᱜ ᱠᱟᱛᱷᱟ ᱫᱚ ᱤᱧᱤᱧ ᱵᱩᱡᱷᱟᱹᱣᱟ᱾ ᱟᱢᱮᱢ ᱵᱩᱡᱷᱟᱹᱣᱟ? ᱦᱮᱸ᱾ ᱥᱟᱹᱨᱤᱢ ᱞᱟᱹᱭᱟ? ᱦᱮᱸ᱾ ᱥᱟᱹᱨᱤᱢ ᱞᱟᱹᱭᱟ, ᱟᱢᱮᱢ ᱵᱩᱡᱷᱟᱹᱣᱟ? ᱦᱮᱸ᱾ ᱦᱮᱸ᱾ ᱢᱤᱫᱴᱮᱱ ᱡᱟᱦᱟᱸᱢ ᱞᱟᱹᱭ ᱠᱟᱜ, ᱞᱟᱹᱭ ᱠᱟᱜ ᱟᱢ ᱦᱳᱭ, ᱟᱫᱚ ᱟᱞᱚᱢ ᱞᱟᱹᱭᱟ ᱠᱚ ᱚᱠᱚᱭ ᱦᱚᱸ᱾ ᱥᱟᱹᱨᱤ? ᱦᱮᱸ᱾ ᱢᱮᱱᱠᱷᱟᱱ ᱢᱤᱫᱴᱟᱝ ᱠᱟᱛᱷᱟ ᱟᱹᱰᱤ ᱫᱤᱱ ᱠᱷᱚᱱ ᱞᱟᱹᱞᱟᱹᱭ ᱥᱟᱱᱟᱧ ᱠᱟᱱᱟ, ᱩᱰᱩᱠᱚᱜ ᱠᱟᱱᱟ ᱟᱨ ᱵᱚᱞᱚ ᱨᱩᱣᱟᱹᱲᱚᱜ ᱠᱟᱱᱟ᱾ ᱢᱟᱱᱮ ᱟᱢᱟᱜ ᱞᱟᱹᱭ ᱥᱟᱱᱟᱭᱮᱫ ᱢᱮᱭᱟ, ᱩᱰᱩᱠᱚᱜ ᱠᱟᱱ ᱛᱟᱢᱟ, ᱵᱚᱞᱚᱱ ᱠᱟᱱᱟ, ᱩᱰᱩᱠᱚᱜ ᱠᱟᱱ ᱛᱟᱢᱟ, ᱵᱚᱞᱚᱱ ᱠᱟᱱᱟ, ᱢᱟᱱᱮ ᱵᱟᱝ ᱩᱰᱩᱠ ᱩᱛᱟᱹᱨᱚᱜ ᱠᱟᱱ ᱛᱟᱢᱟ᱾ ᱦᱮᱸ᱾ ᱵᱟᱝ ᱠᱟᱛᱷᱟ ᱫᱚ ᱪᱮᱫ ᱦᱚᱸ ᱵᱟᱝᱟ, ᱦᱳᱭ᱾ ᱦᱮᱸ᱾ ᱟᱫᱚ ᱟᱢ ᱫᱚ ᱟᱫᱚ ᱛᱩᱢᱫᱟᱜ ᱛᱩᱢᱫᱟᱜ ᱫᱚ ᱵᱟᱝ ᱦᱚᱦᱚ ᱥᱟᱱᱟᱧ ᱠᱟᱱᱟ᱾ ᱦᱮᱸ᱾ ᱭᱟ, ᱯᱟᱹᱦᱤᱞ ᱚᱠᱟ ᱞᱮᱠᱟᱢ ᱛᱩᱢᱫᱟᱜ ᱫᱟᱫᱟ ᱢᱮᱱᱛᱮᱢ ᱦᱚᱦᱚᱧ ᱠᱟᱱ ᱛᱟᱦᱮᱸᱫ, ᱚᱱᱠᱟ ᱜᱮ ᱦᱚᱦᱚᱧ ᱢᱮ ᱛᱩᱢᱫᱟᱜ ᱫᱟᱫᱟ᱾ ᱵᱟᱝᱟ, ᱫᱟᱫᱟ ᱠᱚᱫᱚ ᱵᱟᱝ᱾ ᱟᱫᱚ ᱚᱠᱟ ᱪᱮᱫ ᱟᱫᱚᱢ ᱰᱟᱭᱨᱮᱠᱴ ᱤᱧ ᱫᱚ ᱵᱟᱵᱟ ᱦᱚᱦᱚ ᱥᱟᱱᱟᱧ ᱠᱟᱱᱟ᱾ ᱦᱮᱸ, ᱵᱟᱵᱟᱢ ᱦᱚᱦᱚᱧᱟ? ᱦᱮᱸ? ᱥᱟᱹᱨᱤᱢ ᱞᱟᱹᱭᱟ, ᱵᱟᱵᱟᱢ ᱦᱚᱦᱚᱧᱟ? ᱦᱮᱸ᱾ ᱡᱮ ᱦᱩᱭᱟ᱾ ᱵᱟᱵᱟ! ᱦᱮᱸ? ᱮ ᱵᱟ! ᱳᱭ! ᱵᱟᱵᱟ! ᱳᱭ ᱵᱮᱴᱟ! ᱮ ᱵᱟ! ᱳᱭ ᱵᱮᱴᱟ! ᱵᱮᱴᱟ, ᱤᱱᱟᱹᱜ ᱜᱮ, ᱤᱱᱟᱹᱜ ᱜᱮ᱾ ᱡᱟ ᱦᱚᱧ ᱯᱟᱹᱛᱭᱟᱹᱣᱟᱫ ᱢᱮᱭᱟ ᱭᱟ᱾ ᱟᱹᱰᱤ ᱫᱤᱱ ᱯᱚᱨᱮ ᱵᱟᱵᱟ ᱢᱮᱱᱛᱮ ᱮᱢ ᱦᱚᱦᱚ ᱟᱹᱫᱤᱧᱟ ᱭᱟ᱾ ᱯᱟᱹᱛᱭᱟᱹᱣ ᱮᱱᱟᱢ? ᱦᱮᱸ, ᱯᱟᱹᱛᱭᱟᱹᱣ ᱮᱱᱟᱹᱧ ᱭᱟ᱾ ᱵᱟᱥ᱾ ᱩᱱᱤ ᱥᱟᱞᱟ ᱞᱚᱜᱮᱱ ᱦᱚᱸ ᱡᱩᱫᱤ ᱵᱟᱵᱟ ᱢᱮᱱᱛᱮ ᱦᱚᱦᱚᱧ ᱠᱟᱱᱟ ᱥᱮ, ᱤᱱᱟᱹ ᱠᱷᱟᱱ ᱤᱧᱟᱹᱜ ᱴᱮᱱᱥᱚᱱ ᱫᱚ ᱪᱟᱵᱟ ᱠᱚᱜᱼᱟ ᱱᱟᱛᱮ᱾ ᱤᱧ ᱮᱨᱟ ᱪᱮᱛᱟᱱ ᱨᱮ ᱰᱟᱣᱩᱴ ᱜᱮ ᱵᱟᱝ ᱛᱟᱦᱮᱸ ᱠᱚᱜ ᱛᱤᱧᱟ ᱱᱟᱛᱮ᱾ ᱮ ᱵᱟ, ᱪᱮᱫ ᱠᱚᱢ ᱩᱭᱦᱟᱹᱨᱚᱜ ᱠᱟᱱᱟ ᱥᱮ ᱵᱟᱝ? ᱮ, ᱠᱟᱛᱷᱟ ᱫᱚ ᱦᱩᱭᱩᱜ ᱠᱟᱱᱟ ᱵᱮᱴᱟ, ᱦᱮᱸ᱾ ᱤᱧ ᱫᱚ ᱦᱩᱭᱩᱜ ᱠᱟᱱᱟ ᱠᱤᱱ ᱵᱟᱨᱭᱟ ᱵᱟᱨᱭᱟ ᱮᱨᱟ ᱛᱤᱧ᱾ ᱚ, ᱵᱟᱨᱭᱟ? ᱯᱩᱭᱞᱩ ᱮᱨᱟ ᱛᱤᱧ, ᱦᱮᱸ᱾ ᱯᱩᱭᱞᱩ ᱮᱨᱟ ᱥᱟᱞᱟ ᱨᱮ ᱟᱹᱣᱨᱤ ᱨᱮᱜᱮ ᱜᱚᱡ ᱵᱟᱹᱜᱤᱭᱟᱹᱫᱤᱧᱟᱭ ᱮᱸᱜᱟᱛᱮ᱾ ᱦᱮᱸ᱾ ᱢᱟᱱᱮ ᱜᱤᱫᱽᱨᱟᱹ ᱦᱚᱸ ᱵᱟᱭ ᱡᱟᱱᱟᱢ ᱦᱚᱴᱚ ᱟᱹᱫᱤᱧᱟ, ᱦᱮᱸ᱾ ᱜᱚᱡ ᱵᱟᱹᱜᱤᱭᱟᱹᱫᱤᱧᱟ᱾ ᱦᱮᱸ᱾ ᱱᱩᱭ ᱦᱚᱸ ᱛᱚ ᱪᱷᱩᱴᱠᱤ ᱮᱨᱟᱧ ᱟᱹᱜᱩ ᱠᱮᱫᱮᱭᱟ᱾ ᱦᱮᱸ᱾ ᱱᱩᱭ ᱨᱮᱱ ᱦᱚᱸ ᱜᱤᱫᱽᱨᱟᱹ ᱯᱤᱫᱽᱨᱟᱹ ᱵᱟᱹᱯᱩ᱾ ᱦᱮᱸ᱾ ᱡᱟᱦᱳ, ᱚᱱᱟ ᱦᱤᱥᱟᱹᱵ ᱛᱮ ᱵᱟᱨᱭᱟ ᱮᱨᱟ ᱠᱤᱱ ᱪᱟᱞᱟᱣᱮᱱᱟ᱾ ᱦᱮᱸ᱾ ᱮᱱᱛᱮ ᱨᱮᱦᱚᱸ ᱡᱟᱦᱳ, ᱚᱠᱚᱭ ᱨᱮᱱ ᱜᱤᱫᱽᱨᱟᱹ ᱵᱟᱠᱚ ᱛᱟᱦᱮᱸ ᱠᱟᱱ ᱛᱤᱧᱟ᱾ ᱡᱟᱦᱳ, ᱴᱟᱴᱠᱟ ᱜᱮ ᱢᱤᱫᱴᱮᱱ ᱦᱟᱨᱟ ᱦᱚᱯᱚᱱᱮᱢ ᱵᱟᱵᱟ ᱟᱹᱫᱤᱧᱟ ᱛᱚ᱾ ᱦᱮᱸ᱾ ᱟᱨᱤᱧ ᱧᱟᱢ ᱮᱱᱟ ᱦᱟᱨᱟ ᱦᱚᱯᱚᱱ, ᱟᱹᱰᱤ ᱠᱩᱥᱤᱧ ᱵᱩᱡᱷᱟᱹᱣ ᱠᱮᱫᱟ ᱭᱟ᱾ ᱟᱹᱰᱤ ᱠᱩᱥᱤᱧ ᱵᱩᱡᱷᱟᱹᱣ ᱠᱮᱫᱟ᱾ ᱥᱟᱹᱨᱤ? ᱤᱧ ᱦᱚᱸ ᱵᱤᱱᱟᱹ ᱟᱭᱳ ᱛᱮ ᱵᱟᱵᱟᱧ ᱧᱟᱢ ᱮᱱᱟ, ᱟᱹᱰᱤ ᱠᱩᱥᱤᱧ ᱵᱩᱡᱷᱟᱹᱣ ᱠᱮᱫᱟ᱾ ᱢᱟᱱᱮ ᱵᱤᱱᱟᱹ ᱯᱚᱨᱤᱥᱨᱚᱢ ᱛᱮ ᱢᱤᱫᱴᱮᱱ ᱦᱟᱨᱟ ᱦᱚᱯᱚᱱᱤᱧ ᱧᱟᱢ ᱮᱱᱟ ᱭᱟ᱾ ᱮ ᱵᱟ᱾ ᱳᱭ ᱵᱮᱴᱟ᱾ ᱮ ᱵᱟ᱾ ᱪᱮᱫ ᱵᱮᱴᱟ? ᱟᱢᱤᱧ ᱧᱮᱞᱮᱫ ᱢᱮ ᱠᱷᱟᱱ ᱤᱧ ᱵᱟᱵᱟᱣᱟᱜ ᱠᱟᱛᱷᱟ ᱜᱤᱧ ᱩᱭᱦᱟᱹᱨᱮᱫᱼᱟ᱾ ᱮ ᱵᱮᱴᱟ᱾ ᱦᱮᱸ? ᱟᱪᱪᱷᱟ, ᱥᱟᱹᱨᱤ ᱞᱟᱹᱭ ᱢᱮᱥᱮ᱾ ᱦᱮᱸ᱾ ᱤᱧ ᱫᱚ ᱟᱢ ᱵᱟᱵᱟᱧ ᱞᱮᱠᱟᱧ ᱧᱮᱞᱚᱜ ᱠᱟᱱᱟ? ᱦᱮᱸ᱾ ᱥᱮ ᱟᱢ ᱵᱟᱵᱟ ᱚᱠᱟ ᱡᱤᱱᱤᱥ ᱤᱧᱟᱹᱜ ᱦᱚᱲᱢᱚ ᱨᱮ ᱢᱮᱥᱟ ᱟᱠᱟᱱᱟ ᱚᱱᱠᱟ ᱧᱮᱞᱚᱜ ᱠᱟᱱᱟ? ᱮ, ᱥᱟᱹᱨᱤ ᱜᱮᱛᱚ? ᱦᱮᱸ? ᱚᱱᱟ ᱢᱟ ᱟᱹᱣᱨᱤᱧ ᱧᱮᱞᱟ᱾ ᱚᱠᱟ ᱡᱤᱱᱤᱥ ᱫᱚ ᱤᱧ ᱵᱟᱵᱟᱣᱟᱜ ᱞᱮᱠᱟ ᱧᱮᱞᱚᱜ ᱠᱟᱱ ᱛᱟᱢᱟ? ᱦᱳᱭ, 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 ᱦᱳᱭ᱾ ᱦᱟᱯᱮ, ᱦᱟᱯᱮ, ᱦᱟᱯᱮ᱾ ᱪᱮᱫ ᱭᱟ? ᱪᱮᱫ ᱟᱢ ᱵᱟᱵᱟ ᱞᱮᱠᱟ ᱧᱮᱞᱚᱜ ᱠᱟᱱ ᱛᱤᱧᱟ ᱚᱱᱠᱟ? ᱦᱮᱸ? ᱪᱮᱫ ᱭᱟ, ᱪᱮᱫ, ᱪᱮᱫ? ᱠᱟᱴᱟ᱾ ᱠᱟᱴᱟ ᱫᱚ ᱤᱧ ᱵᱟᱵᱟ ᱞᱮᱠᱟ᱾ ᱠᱟᱴᱟ ᱟᱢ ᱵᱟᱵᱟ ᱞᱮᱠᱟ ᱧᱮᱞᱚᱜ ᱠᱟᱱ ᱛᱤᱧᱟ? ᱦᱮᱸ? ᱤᱧ ᱵᱟᱵᱟ ᱨᱮ, ᱦᱮᱸ? ᱠᱟᱴᱟ ᱦᱚᱸ ᱤᱧ ᱵᱟᱵᱟ ᱞᱮᱠᱟ ᱜᱮ ᱧᱮᱞᱚᱜ ᱠᱟᱱ ᱛᱟᱢᱟ᱾ ᱠᱟᱴᱟ ᱦᱚᱸ ᱟᱢ ᱵᱟᱵᱟ ᱞᱮᱠᱟ ᱧᱮᱞᱚᱜ ᱠᱟᱱ ᱛᱤᱧᱟ? ᱤᱧ ᱵᱟᱵᱟ ᱨᱮ᱾ ᱟᱨ ᱱᱚᱣᱟ ᱯᱮᱴᱮᱨ ᱜᱟᱪᱚ, ᱦᱮᱸ? ᱥᱤᱱᱟᱹᱢ ᱤᱧ ᱵᱟᱵᱟ ᱞᱮᱠᱟ ᱜᱮ᱾ ᱱᱚᱣᱟ ᱯᱮᱴᱮᱨ ᱜᱟᱪᱚ ᱦᱚᱸ ᱟᱢ ᱵᱟᱵᱟ ᱞᱮᱠᱟ ᱜᱮ? ᱦᱳᱭ᱾ ᱤᱧ ᱵᱟᱵᱟ ᱨᱮ᱾ ᱯᱩᱨᱟᱹ ᱤᱧ ᱵᱟᱵᱟ ᱞᱮᱠᱟ ᱜᱮ ᱧᱮᱞᱚᱜ ᱠᱟᱱᱟ᱾ ᱮ ᱵᱟ! ᱵᱟᱭᱟ, ᱟᱢ ᱜᱮᱥᱮ ᱪᱮᱛᱟᱱ ᱫᱤᱥᱚᱢᱮᱢ ᱨᱟᱠᱟᱵ ᱮᱱᱟ, ᱚᱠᱟᱨᱮ? ᱱᱚᱣᱟ ᱞᱟᱛᱟᱨ ᱫᱤᱥᱚᱢ ᱨᱮ ᱪᱮᱫ ᱤᱧ ᱪᱤᱠᱟᱹᱭᱮᱫᱼᱟ ᱧᱮᱞᱤᱧ ᱢᱮ᱾ ᱭᱟ, ᱚᱠᱟᱨᱮ ᱟᱢ ᱵᱟᱵᱟ ᱢᱮᱱᱟᱭᱟ? ᱟᱢ ᱞᱮᱠᱟᱱ ᱢᱤᱫᱴᱟᱝ ᱡᱮᱨᱚᱠᱥ ᱠᱚᱯᱤ ᱵᱟᱵᱟᱧ ᱧᱟᱢ ᱠᱟᱣᱱᱟ᱾ ᱵᱩᱡᱷᱟᱹᱣ ᱠᱮᱜ ᱟᱢ ᱥᱮ? ᱦᱳᱭ᱾ ᱤᱧ ᱵᱟᱵᱟ ᱫᱚ, ᱦᱮᱸ᱾ ᱤᱧ ᱵᱟᱵᱟ ᱫᱚ ᱞᱟᱹᱰᱩᱭ ᱧᱮᱞᱟ ᱢᱮᱱᱠᱷᱟᱱ ᱫᱚᱢᱮ ᱡᱳᱨᱮ ᱨᱟᱜ ᱛᱟᱦᱮᱸᱫ᱾ ᱥᱟᱹᱨᱤ? ᱦᱮᱸ᱾ ᱵᱟᱵᱟ ᱨᱮ᱾ ᱞᱟᱹᱰᱩᱭ ᱧᱮᱞ ᱟᱠᱟᱫ ᱢᱮᱱᱠᱷᱟᱱ ᱠᱟᱹᱴᱤᱡ ᱜᱤᱫᱽᱨᱟᱹ ᱞᱮᱠᱟ ᱜᱩᱲᱫᱟᱹᱣ ᱟᱛᱮ ᱨᱟᱜ ᱛᱟᱦᱮᱸᱫ᱾ ᱦᱮᱸ᱾ ᱞᱟᱹᱰᱩ ᱫᱚ ᱟᱹᱰᱤ ᱡᱳᱨ ᱡᱚᱢ ᱥᱟᱱᱟᱭᱮ ᱛᱟᱦᱮᱸᱫ᱾ ᱦᱮᱸ᱾ ᱟᱪᱪᱷᱟ, ᱟᱢ ᱫᱚ ᱞᱟᱹᱰᱩ ᱞᱟᱹᱜᱤᱫ ᱵᱟᱢ ᱡᱟᱹᱨᱤ ᱛᱟᱦᱮᱸᱫ? ᱟᱢ ᱵᱟᱵᱟ ᱜᱮ ᱡᱟᱹᱨᱤ ᱛᱟᱦᱮᱸᱫ ᱞᱟᱹᱰᱩ᱾ ᱦᱮᱸ᱾ ᱵᱟᱵᱟ ᱨᱮ᱾ ᱚᱱᱟ ᱠᱷᱟᱹᱛᱤᱨ ᱤᱧ ᱫᱚ ᱤᱧ ᱵᱟᱵᱟ ᱵᱟᱠᱷᱨᱟ ᱞᱟᱹᱰᱩᱧ ᱟᱹᱜᱩ ᱛᱟᱨᱟ ᱟᱠᱟᱫᱼᱟ᱾ ᱦᱮᱸ? ᱞᱟᱹᱰᱩᱢ ᱟᱹᱜᱩ ᱛᱟᱨᱟ ᱟᱠᱟᱫᱼᱟ? ᱦᱮᱸ᱾ ᱮ ᱵᱟᱵᱟ ᱨᱮ᱾ ᱮ ᱵᱟᱵᱟ ᱨᱮ, ᱞᱟᱹᱰᱩᱢ ᱟᱹᱜᱩ ᱛᱟᱨᱟ ᱟᱠᱟᱫᱼᱟ? ᱦᱮᱸ? ᱚᱠᱟ ᱠᱮᱜ-ᱟᱹᱧ? ᱦᱮᱸ? ᱚᱠᱟᱨᱮ? ᱫᱚᱠᱟᱱ ᱠᱷᱚᱱ ᱟᱹᱜᱩ ᱞᱮᱫᱼᱟ? ᱦᱮᱸ? ᱚᱠᱟ ᱫᱚᱠᱟᱱ ᱠᱷᱚᱱ ᱵᱮᱴᱟᱢ ᱟᱹᱜᱩ ᱛᱟᱨᱟ ᱟᱠᱟᱫᱼᱟ? ᱟᱯᱮ ᱥᱮᱫ ᱪᱮᱫ ᱞᱟᱹᱰᱩᱭ ᱟᱹᱜᱩ ᱠᱟᱣᱫᱮᱭᱟ ᱟᱡ ᱵᱟᱵᱟ? ᱪᱮᱫ ᱞᱟᱹᱰᱩ ᱵᱮᱴᱟᱢ ᱟᱹᱜᱩ ᱠᱟᱣᱫᱮᱭᱟ? ᱧᱮᱞ ᱞᱮᱜᱤᱧ ᱥᱮ᱾ ᱦᱮᱸ? ᱪᱮᱫ ᱞᱟᱹᱰᱩ, ᱪᱮᱫ ᱞᱟᱹᱰᱩ ᱠᱟᱱᱟᱢ? ᱚᱠᱚᱭ ᱥᱟᱢᱵᱟᱣ ᱠᱮᱫ ᱢᱮᱭᱟ ᱱᱚᱰᱮ ᱫᱚ? ᱤ ᱵᱟᱵᱟ ᱨᱮ, ᱮ, ᱱᱚᱣᱟ ᱫᱚ ᱪᱮᱫ ᱞᱟᱹᱰᱩ ᱵᱮᱴᱟ? ᱮ ᱵᱟ, ᱦᱮᱸ? ᱱᱚᱣᱟ ᱞᱟᱹᱰᱩ ᱨᱮᱱᱟᱜ ᱧᱩᱛᱩᱢ ᱫᱚ ᱪᱮᱫ ᱠᱟᱱᱟ? ᱜᱩᱞᱜᱩᱞᱟᱹ ᱞᱮᱠᱟ ᱦᱚᱸ ᱧᱮᱞᱚᱜ ᱠᱟᱱᱟ, ᱯᱩᱠᱲᱤ ᱞᱮᱠᱟ ᱦᱚᱸ ᱧᱮᱞᱚᱜ ᱠᱟᱱᱟ᱾ ᱦᱮᱸ? ᱤᱧ ᱡᱟᱦᱟᱸᱧ ᱯᱚᱨᱚᱠᱮᱜᱼᱟ, ᱱᱚᱣᱟ ᱫᱚ ᱵᱟᱨ ᱦᱚᱲ᱾ ᱜᱩᱞᱜᱩᱞᱟᱹ ᱦᱚᱸ ᱵᱟᱝ ᱠᱟᱱᱟ, ᱯᱩᱠᱲᱤ ᱦᱚᱸ ᱵᱟᱝ ᱠᱟᱱᱟ᱾ ᱜᱩᱞᱜᱩᱞᱟᱹ ᱨᱮᱱᱟᱜ ᱜᱩᱞ ᱛᱮᱫ, ᱯᱩᱠᱲᱤ ᱨᱮᱱᱟᱜ ᱠᱩᱲᱤ ᱛᱮᱫ᱾ ᱱᱚᱣᱟ ᱫᱚ ᱜᱩᱞ ᱠᱩᱲᱤ ᱠᱟᱱᱟ᱾ ᱢᱟᱱᱮ ᱵᱟᱨᱭᱟ ᱢᱮᱥᱟ ᱟᱠᱟᱱᱟ᱾ ᱤᱧ ᱵᱟᱵᱟ ᱫᱚ ᱞᱟᱹᱰᱩᱭ ᱡᱚᱢ ᱜᱚᱫᱟ᱾ ᱦᱮᱸ? ᱥᱟᱹᱨᱤ? ᱦᱮᱸ᱾ ᱮ ᱵᱮᱴᱟ, ᱩᱱᱟᱹᱜ ᱜᱚᱨᱚᱡᱽ ᱫᱩᱞᱟᱹᱲ ᱚᱠᱟᱨᱮᱢ ᱫᱚᱦᱚ ᱞᱮᱜᱼᱟ ᱭᱟ? ᱡᱟᱦᱳ, ᱟᱹᱰᱤ ᱫᱤᱱ ᱯᱚᱨᱮ ᱟᱢᱟᱜ ᱜᱚᱨᱚᱡᱽ ᱫᱩᱞᱟᱹᱲ ᱤᱧ ᱯᱟᱹᱛᱭᱟᱹᱣᱟᱜ ᱠᱟᱱᱟ᱾ ᱧᱮᱞ ᱠᱮᱜᱼᱟᱢ? ᱦᱮᱸ, ᱦᱮᱸ᱾ ᱩᱱᱟᱹᱜ ᱫᱤᱱ ᱫᱚ ᱠᱷᱟᱹᱞᱤ ᱤᱧ ᱜᱮᱵᱤᱱ ᱨᱚᱦᱮᱫ ᱤᱧᱟ᱾ ᱢᱟ, ᱧᱮᱞ ᱠᱮᱜᱼᱟ ᱵᱤᱱ? ᱦᱮᱸ, ᱦᱮᱸ, ᱦᱮᱸ᱾ ᱵᱟᱲᱟᱭ ᱠᱮᱜᱼᱟ ᱵᱤᱱ? ᱦᱮᱸ, ᱦᱮᱸ, ᱦᱮᱸ᱾ ᱵᱟᱥ, ᱪᱚᱞᱚ ᱫᱩᱲᱩᱵ ᱠᱟᱛᱮ ᱡᱚᱢᱟ᱾ ᱫᱩᱲᱩᱵ ᱠᱟᱛᱮ? ᱫᱩᱲᱩᱵ ᱠᱟᱛᱮ ᱥᱮ ᱵᱮᱴᱟ? ᱮ ᱵᱟᱭ, ᱪᱟᱦᱟᱵ ᱜᱚᱫ ᱢᱮ, ᱦᱳᱭ᱾ ᱦᱳᱭ ᱵᱮᱴᱟ᱾ ᱵᱟᱝᱟ, ᱵᱟᱝᱟ, ᱡᱚᱢ᱾ ᱦᱮᱸ? ᱵᱟᱝᱟ, ᱵᱟᱵᱟ, ᱡᱚᱢ᱾ ᱚ, ᱟᱡ ᱡᱚᱢ, ᱦᱮᱸ? ᱱᱮ ᱵᱟ, ᱡᱚᱢ ᱜᱚᱫ ᱠᱚ ᱵᱟᱭᱟ᱾ ᱧᱟᱢ, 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 ᱧᱟᱢ᱾ ᱟᱨ ᱠᱟᱹᱴᱤᱡ᱾ ᱧᱟᱢ, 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 ᱧᱟᱢ᱾ ᱮ ᱵᱮᱴᱟ, ᱟᱹᱰᱤ ᱪᱮᱦᱨᱟ ᱵᱩᱡᱷᱟᱹᱜ ᱠᱟᱱᱟ᱾ ᱤᱥ ᱥᱟᱞᱟ ᱵᱚᱢᱵᱮ ᱠᱟ ᱞᱟᱰᱩ᱾ पछताएगा, जो नहीं खाएगा वही पछताएगा। बस। ᱟᱨ ᱢᱤᱫᱴᱟᱝ, ᱥᱤᱵᱤᱞ ᱫᱚ ᱥᱤᱵᱤᱞ ᱫᱚ ᱫᱟᱜ ᱜᱮ ᱫᱟᱜ, ᱫᱟᱜ, ᱫᱟᱜ᱾ ᱮ ᱵᱟ, ᱮ ᱵᱟ, ᱰᱟᱴᱟ ᱢᱟ ᱱᱤᱛ ᱛᱮᱜᱮ ᱵᱟᱹᱪᱩᱜ ᱛᱟᱢ᱾ ᱰᱟᱴᱟ ᱵᱟᱹᱪᱩᱜ ᱛᱟᱢ, ᱵᱟᱵᱟ, ᱮ ᱞᱚᱴᱟ᱾ ᱮ ᱞᱚᱴᱟ᱾ ᱫᱟᱜ, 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 ᱫᱟᱜ᱾ ᱫᱟᱜ᱾ ᱤ, ᱫᱟᱜ ᱢᱟ ᱟᱹᱰᱤ ᱫᱤᱱ ᱠᱷᱚᱱ ᱵᱟᱭ ᱫᱟᱜ ᱠᱚ, ᱚᱠᱟᱨᱤᱧ ᱧᱟᱢᱟ ᱤᱧ ᱱᱚᱣᱟ ᱫᱚ ᱫᱟᱜ ᱠᱚ? ᱤ ᱵᱟ, ᱡᱚᱛᱚᱣᱟᱜ ᱟᱸᱡᱮᱫ ᱪᱟᱵᱟ ᱟᱠᱟᱱᱟ, ᱫᱟᱜ ᱫᱚ ᱚᱠᱟᱨᱤᱧ ᱧᱟᱢᱟ ᱵᱟ? ᱮ ᱵᱮᱴᱟ, ᱦᱳᱭ᱾ ᱟᱢ ᱟᱭᱳ ᱵᱟᱵᱟ ᱫᱟᱜ ᱫᱚᱦᱚ ᱠᱟᱜᱼᱟ᱾ ᱦᱮᱸ, ᱫᱟᱹᱲ ᱢᱮ, ᱫᱟᱹᱲ ᱢᱮ᱾ ᱟᱢ ᱟᱭᱳ ᱫᱟᱜ ᱧᱩ ᱠᱚ ᱞᱟᱹᱜᱤᱫ᱾ ᱦᱮᱸ᱾ ᱚᱠᱟ ᱟᱢ ᱟᱭᱳ ᱫᱚᱦᱚ ᱠᱟᱜ ᱵᱩᱲᱦᱟᱹ ᱠᱟᱜ᱾ ᱦᱮᱸ᱾ ᱧᱩ ᱠᱚ ᱞᱟᱹᱜᱤᱫ ᱫᱟᱜ, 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 ᱫᱟᱜ᱾ ᱤᱥᱟ᱾